ᱪᱮᱫ ᱞᱮᱠᱟ ᱱᱤᱛᱚᱜ ᱫᱚ ᱢᱮᱱᱟᱜ ᱟᱠᱟᱫ ᱢᱮᱭᱟ? ᱪᱮᱫ ᱞᱮᱠᱟ ᱢᱮᱱᱟᱜ ᱢᱮᱭᱟ ᱱᱤᱭᱟᱹ ᱵᱟᱨᱥᱤᱧ ᱢᱮᱱ? ᱵᱮᱥ ᱜᱮ ᱢᱤᱱᱟᱹᱧᱟ᱾ ᱵᱮᱥ ᱜᱮ ᱢᱮᱱᱟᱢᱟ᱾ ᱨᱟᱱ ᱠᱚᱫᱚᱢ ᱡᱚᱢᱮᱫ ᱜᱮᱭᱟ? ᱨᱟᱱ ᱠᱚᱫᱚᱧ ᱡᱚᱢᱮᱫ ᱜᱮᱭᱟ᱾ ᱟᱨ ᱪᱮᱫ ᱠᱚ ᱛᱟᱢ ᱚᱥᱩᱵᱤᱫᱷᱟ ᱥᱟᱨᱮᱡ? ᱚᱥᱩᱵᱤᱫᱷᱟ ᱫᱚ ᱦᱟᱯᱮ ᱤᱱᱟᱹ ᱞᱟᱡ ᱠᱚᱜᱮ ᱱᱟᱜ ᱜᱮᱥᱴᱨᱤᱠ ᱫᱷᱟᱨᱟᱧ ᱵᱩᱡᱷᱟᱹᱣᱮᱫ, ᱤᱱᱟᱹ ᱠᱚᱜᱮ᱾ ᱟᱹᱴ ᱯᱟᱹᱴ ᱫᱷᱟᱨᱟ᱾ ᱟᱹᱴ ᱯᱟᱹᱴ ᱫᱷᱟᱨᱟ᱾ ᱟᱨ ᱤᱱᱟᱹ ᱠᱟᱴᱟ ᱠᱚᱜᱮ, ᱰᱟᱸᱰᱟ ᱠᱚᱜᱮ ᱦᱟᱹᱥᱩ ᱵᱟᱲᱟ ᱧᱚᱜᱤᱧᱟ᱾ ᱱᱟᱥᱮ ᱱᱟᱥᱮ ᱫᱚ᱾ ᱱᱟᱥᱮ ᱱᱟᱥᱮ ᱤᱱᱟᱹ ᱠᱚᱜᱮ᱾ ᱰᱟᱠᱛᱚᱨ ᱠᱷᱟᱱᱟ ᱚᱠᱟ ᱞᱮᱠᱟ ᱠᱚ ᱤᱫᱤ ᱞᱮᱫ ᱢᱮᱭᱟ ᱞᱟᱹᱭ ᱢᱮ? ᱰᱟᱠᱛᱚᱨ ᱠᱷᱟᱱᱟ ᱪᱟᱞᱟᱜ ᱨᱮᱭᱟᱜ ᱯᱚᱡᱤᱥᱚᱱ ᱛᱟᱢ ᱚᱠᱟ ᱞᱮᱠᱟ ᱛᱟᱦᱮᱸ ᱠᱟᱱᱟ? ᱰᱟᱠᱛᱚᱨ ᱠᱷᱟᱱᱟ ᱪᱟᱞᱟᱜ ᱢᱟ ᱵᱟᱹᱧ ᱵᱩᱡᱷᱟᱹᱣᱱᱟ ᱵᱩᱡᱷᱟᱹᱣ ᱜᱮ, ᱟᱨ ᱨᱚᱲ ᱦᱚᱸ ᱵᱟᱹᱧ ᱨᱚᱲ ᱫᱟᱲᱮᱭᱟᱫᱼᱟ, ᱞᱩᱜᱽᱲᱤ ᱞᱟᱯᱚ ᱦᱚᱸ ᱵᱟᱹᱧ ᱥᱟᱢᱴᱟᱣ ᱫᱟᱲᱮᱭᱟᱫᱼᱟ, ᱦᱚᱲ ᱠᱚᱦᱚᱸ ᱵᱟᱹᱧ ᱪᱤᱱᱦᱟᱹᱣ ᱞᱮᱫ ᱠᱚᱣᱟ, ᱜᱩᱡᱩᱜ ᱦᱤᱥᱟᱹᱵ ᱜᱤᱧ ᱪᱟᱞᱟᱣ ᱞᱮᱱᱟ᱾ ᱦᱳᱭ ᱛᱚ᱾ ᱟᱫᱚ ᱦᱚᱵᱚᱨ ᱠᱟᱛᱮ ᱤᱫᱤ ᱫᱚ? ᱦᱚᱵᱚᱨ ᱠᱟᱛᱮ ᱜᱟᱹᱰᱤ ᱠᱚᱨᱮ ᱠᱚ ᱨᱟᱠᱟᱵ ᱠᱤᱫᱤᱧᱟ, ᱦᱚᱲ ᱦᱚᱸ ᱵᱟᱹᱧ ᱴᱷᱤᱠᱟᱹ ᱞᱮᱫ ᱠᱚᱣᱟ᱾ ᱟᱫᱚ ᱡᱟ ᱦᱳᱠ ᱥᱮᱴᱮᱨ ᱚᱠᱟ ᱰᱟᱠᱛᱚᱨ ᱠᱷᱟᱱᱟ ᱠᱚ ᱤᱫᱤ ᱞᱮᱫ ᱢᱮᱭᱟ? ᱱᱚᱣᱟ ᱵᱚᱦᱚᱲᱫᱟ, ᱵᱚᱦᱚᱲᱫᱟ ᱨᱮᱠᱚ ᱤᱫᱤ ᱞᱤᱫᱤᱧᱟ᱾ ᱯᱮ ᱦᱟᱴᱮᱢ ᱡᱚᱢ ᱜᱚᱫ ᱠᱮᱫᱟ ᱪᱮ ᱨᱟᱱ? ᱦᱚᱸ, ᱯᱮ ᱦᱟᱴ ᱜᱟᱱ ᱦᱩᱭ ᱜᱚᱫᱚᱜ ᱠᱟᱱᱟ ᱯᱟᱞᱮᱱᱚᱜ᱾ ᱦᱩᱭᱩᱜ ᱠᱟᱱᱟ᱾ ᱦᱚᱸ᱾ ᱟᱫᱚ ᱫᱮᱥᱤ ᱨᱟᱱ᱾ ᱫᱮᱥᱤ ᱨᱟᱱ, ᱦᱳᱭ, ᱦᱳᱭ᱾ ᱚᱱᱟ ᱠᱤᱰᱱᱤ ᱛᱟᱢ ᱛᱟᱦᱮᱸ ᱠᱟᱱᱟ ᱩᱱ ᱡᱚᱦᱚᱜ, ᱛᱤᱱᱟᱹᱜ ᱠᱤᱰᱱᱤ ᱛᱟᱢ ᱛᱤᱱᱟᱹᱜ? 6 ᱜᱟᱱ ᱛᱟᱦᱮᱸ ᱠᱟᱱᱟ ᱠᱨᱤᱴᱤᱱᱤᱱ ᱵᱟᱪᱮ? ᱯᱟᱞᱮᱱ᱾ ᱦᱳᱭ, ᱤᱱᱟᱹᱜ ᱜᱟᱱ ᱛᱟᱦᱮᱸ ᱠᱟᱱᱟ᱾ ᱧᱮᱞ ᱨᱤᱯᱳᱨᱴ ᱤᱧ ᱧᱮᱞ᱾ ᱦᱮᱸ᱾ ᱱᱤᱛᱚᱜ ᱢᱟ ᱱᱚᱜᱼᱚᱭ ᱱᱟᱦᱟᱜ ᱮᱢ ᱫᱟᱬᱟ ᱵᱟᱲᱟᱭ ᱠᱟᱱ, ᱱᱚᱜᱼᱚᱭ ᱟᱨ ᱤᱧ ᱴᱷᱮᱱ ᱱᱚᱜᱼᱚᱭ ᱨᱟᱱ ᱤᱫᱤ ᱟᱨᱦᱚᱸ ᱟᱢ ᱛᱮᱫ ᱛᱮ ᱜᱟᱹᱰᱤ ᱛᱮᱢ ᱦᱮᱡ ᱟᱠᱟᱱᱟ᱾ ᱦᱚᱸ, ᱱᱤᱛᱚᱜ ᱫᱚ ᱜᱚᱴᱟᱧ ᱫᱟᱬᱟᱱ ᱠᱟᱱᱟ᱾ ᱜᱚᱴᱟᱢ ᱫᱟᱬᱟᱱ ᱠᱟᱹᱱᱟᱹᱧ ᱜᱚᱴᱟ᱾ ᱫᱟᱬᱟ ᱦᱚᱸ᱾ ᱦᱳᱭ, ᱫᱟᱬᱟ ᱟᱫᱚ ᱠᱷᱟᱹᱞᱤ ᱚᱱᱟ ᱤᱱᱟᱹ ᱠᱚᱜᱮ᱾ ᱟᱢ ᱤᱱᱟᱹᱜ, ᱡᱟᱦᱟᱸᱭ ᱠᱚᱣᱟᱜ ᱠᱨᱤᱴᱤᱱᱤᱱ 6-7 ᱛᱟᱦᱮᱱ ᱠᱟᱱᱟ, ᱩᱱᱠᱩ ᱦᱚᱸ ᱟᱢ ᱞᱮᱠᱟᱜᱮ ᱞᱚᱜᱚᱱ ᱠᱚ ᱪᱮᱸᱜᱷᱟᱜ ᱫᱚ᱾ ᱟᱫᱚ ᱛᱤᱱᱟᱹᱜ ᱜᱟᱱ ᱨᱟᱥᱟᱭᱱᱤᱠ ᱡᱤᱱᱤᱥ ᱡᱚᱢ ᱠᱟᱛᱮ ᱠᱚ ᱚᱱᱟ ᱡᱚᱢ ᱠᱟᱜ ᱠᱷᱟᱱ ᱠᱚ ᱚᱱᱟ ᱠᱟᱹᱴᱤᱡ ᱵᱟᱲᱦᱟᱣ ᱛᱟᱦᱮᱸ ᱠᱚᱜ ᱠᱟᱱᱟ, ᱚᱱᱟ ᱨᱟᱥᱟᱭᱱᱤᱠ ᱛᱮ ᱰᱷᱮᱨ ᱛᱟᱦᱮᱸ ᱠᱚᱜ ᱠᱟᱱᱟ, ᱮᱱᱠᱷᱟᱱ ᱞᱚᱜᱚᱱ ᱵᱟᱭ ᱠᱞᱤᱭᱟᱨᱚᱜ ᱠᱟᱱ ᱠᱷᱟᱱ ᱯᱨᱟᱭ ᱞᱚᱜᱚᱱ ᱵᱟᱠᱚ ᱪᱮᱸᱜᱷᱟᱜᱼᱟ᱾ ᱮᱱᱠᱷᱟᱱ ᱟᱢ ᱫᱚ ᱚᱱᱟ ᱯᱮ ᱦᱟᱴ ᱛᱮ ᱱᱩᱱᱟᱹᱜ ᱮᱢ ᱪᱮᱸᱜᱷᱟᱭᱮᱱᱟ᱾ ᱦᱮᱸ, ᱪᱮᱸᱜᱷᱟᱭᱮᱱ ᱜᱤᱭᱟᱹᱧ᱾ ᱦᱮᱸ᱾ ᱟᱨ ᱚᱸᱰᱮ ᱰᱟᱠᱛᱚᱨ ᱪᱮᱫ ᱠᱚ ᱢᱮᱱᱮᱫ ᱛᱟᱦᱮᱸᱫ? ᱰᱟᱠᱛᱚᱨ ᱢᱟ ᱪᱮᱫ ᱠᱚ ᱢᱮᱱᱟ, ᱜᱩᱡᱩᱜ ᱜᱮᱭᱟ ᱢᱮᱱᱛᱮ᱾ ᱟᱥᱟ ᱵᱟᱹᱱᱩᱜᱼᱟ ᱵᱟᱝ? ᱟᱥᱟ ᱵᱟᱹᱱᱩᱜ ᱟᱱᱟᱝ ᱠᱚ ᱢᱮᱛᱟ ᱠᱚ ᱠᱟᱱᱟ᱾ ᱮᱱᱠᱷᱟᱱ ᱢᱟ ᱤᱧ ᱢᱟ ᱵᱟᱹᱧ ᱵᱩᱡᱷᱟᱹᱣ ᱡᱚᱝ ᱠᱟᱱ ᱜᱮᱭᱟ᱾ ᱦᱮᱸ᱾ ᱟᱫᱚ ᱤᱫᱤ ᱠᱚᱢᱟ ᱠᱚ ᱢᱮᱛᱟ ᱠᱚ ᱠᱟᱱ ᱜᱮᱭᱟ, ᱢᱟᱱᱮ ᱱᱩᱭ ᱫᱚ ᱠᱤᱪᱷᱤ ᱢᱤᱫ ᱰᱚᱸᱰᱮᱠ ᱫᱚᱭ ᱵᱟᱧᱪᱟᱜ ᱜᱮᱭᱟ ᱠᱚ ᱢᱮᱱᱟ, ᱟᱫᱚ ᱩᱱᱤ ᱫᱚ ᱵᱟᱭ ᱛᱟᱦᱮᱱ ᱜᱮᱭᱟ ᱠᱚ ᱢᱮᱱᱟ᱾ ᱟᱫᱚ ᱡᱟᱦᱳᱠ, ᱪᱟᱸᱫᱚ ᱫᱤᱭᱮ ᱫᱟᱹᱣᱲᱟᱹ ᱫᱟᱠᱟ ᱱᱩᱠᱩ ᱠᱚ ᱥᱮᱱ ᱵᱟᱲᱟ ᱠᱟᱛᱮ ᱛᱚᱵᱮ ᱱᱚᱜᱼᱚᱭ ᱠᱚ ᱵᱟᱧᱪᱟᱣ ᱠᱤᱫᱤᱧ ᱜᱮᱭᱟ᱾ ᱟᱨ ᱢᱟᱱᱮ ᱱᱚᱜᱼᱚᱭ ᱱᱟᱯᱟᱭ ᱜᱮ ᱢᱤᱱᱟᱹᱧᱟ ᱱᱤᱛ ᱫᱚ᱾ ᱫᱤᱥᱚᱢ ᱦᱚᱲ ᱥᱟᱞᱟᱜ ᱤᱧ ᱧᱮᱯᱮᱞ ᱨᱩᱣᱟᱹᱲᱚᱜ ᱠᱟᱱᱟ᱾ ᱦᱳᱭ ᱛᱚ, ᱦᱳᱭ ᱛᱚ᱾ ᱟᱨ ᱮᱱᱠᱷᱟᱱ ᱥᱤᱫᱷᱟᱹ ᱠᱟᱛᱷᱟ ᱛᱮ ᱤᱧᱟᱹᱜ ᱨᱟᱱ ᱪᱮᱛᱟᱱ ᱨᱮ ᱯᱟᱹᱛᱭᱟᱹᱣ ᱛᱟᱢ ᱦᱮᱡ ᱮᱱᱟ ᱪᱮ ᱵᱟᱝ? ᱟᱹᱰᱤ ᱥᱟᱨᱦᱟᱣ ᱯᱟᱹᱛᱭᱟᱹᱣ ᱜᱮ ᱱᱚᱣᱟ ᱨᱟᱱ ᱦᱚᱸ᱾ ᱦᱳᱭ᱾ ᱱᱤᱛᱚᱜ ᱫᱷᱟᱹᱨᱤᱡ ᱢᱟᱱᱮ ᱠᱚᱢ ᱡᱚᱢ ᱛᱮ ᱢᱟᱱᱮ ᱡᱤᱣᱤ ᱛᱤᱧ ᱵᱟᱧᱪᱟᱣ ᱮᱱᱟ, ᱡᱤᱵᱚᱱ ᱛᱤᱧ᱾ ᱮᱱᱠᱷᱟᱱ ᱫᱚ ᱟᱹᱰᱤ ᱯᱟᱹᱛᱭᱟᱹᱣ ᱜᱮ ᱱᱚᱣᱟ ᱫᱚ᱾ ᱟᱫᱚ ᱦᱚᱲᱟᱜ ᱨᱮᱫᱚ ᱚᱠᱟ ᱞᱮᱠᱟ ᱮᱱᱛᱮ, ᱤᱧᱟᱹᱜ ᱞᱟᱹᱜᱤᱫ ᱛᱮᱫᱚ ᱟᱹᱰᱤ ᱯᱟᱹᱛᱭᱟᱹᱣ ᱛᱤᱧ ᱢᱮᱱᱟᱜᱼᱟ, ᱤᱧᱟᱹᱜ ᱦᱚᱲᱢᱚ ᱞᱟᱹᱜᱤᱫ ᱛᱮᱫᱚ᱾ ᱟᱨ ᱱᱤᱛᱚᱜ ᱱᱚᱜᱼᱚᱭ ᱦᱚᱲᱢᱚ ᱠᱚᱦᱚᱸ ᱟᱹᱰᱤ ᱞᱟᱜᱮ ᱟᱹᱪᱩᱨ ᱨᱩᱣᱟᱹᱲ ᱮᱱᱟ᱾ ᱪᱤᱠᱟᱹᱛᱮ ᱚᱲᱟᱜ ᱠᱚᱨᱮ ᱦᱚᱸᱠᱚ ᱢᱮᱱ ᱵᱟᱲᱟᱭᱮᱫ ᱫᱚ ᱡᱮ ᱱᱚᱝᱠᱟ ᱮᱱᱟ ᱢᱮᱱᱛᱮ, ᱪᱤᱠᱟᱹᱲ ᱢᱮᱱᱛᱮ᱾ ᱚᱱᱟ ᱫᱚ ᱦᱚᱲ ᱞᱮᱠᱟ ᱩᱛᱟᱹᱨ ᱥᱮᱴᱮᱨ ᱪᱟᱵᱟ ᱩᱛᱟᱹᱨ᱾ ᱦᱳᱭ᱾ ᱤᱧ ᱢᱮᱰᱤᱠᱮᱞ ᱦᱚᱸᱧ ᱪᱟᱞᱟᱣ ᱞᱮᱱ ᱛᱟᱦᱮᱸᱫ, ᱧᱮᱞ ᱞᱮᱫ ᱠᱚᱣᱟ᱾ ᱟᱹᱰᱤ ᱱᱟᱯᱟᱭ ᱠᱟᱱᱟ ᱱᱤᱛᱚᱜ ᱫᱚ᱾ ᱦᱳᱭ ᱛᱚ᱾ ᱟᱫᱚ ᱢᱟ ᱦᱚᱲ ᱦᱚᱸ ᱱᱚᱝᱠᱟ ᱜᱮᱠᱚ ᱵᱮᱥ ᱠᱚᱜ ᱢᱟ᱾ ᱱᱚᱣᱟ ᱠᱤᱰᱱᱤ ᱫᱚ ᱱᱚᱝᱠᱟᱱ ᱵᱮᱢᱟᱨ ᱠᱟᱱᱟ ᱡᱮ ᱵᱟᱝᱟ ᱡᱤᱣᱤ ᱦᱚᱸ ᱡᱤᱣᱤ ᱟᱫ ᱩᱛᱟᱹᱨᱚᱜᱼᱟ᱾ ᱪᱮᱠᱟᱛᱮ ᱤᱱᱟᱹ ᱦᱤᱞᱳᱜ ᱰᱟᱠᱛᱚᱨ ᱜᱮ ᱚᱱᱠᱟ ᱠᱚ ᱢᱮᱱᱮᱫᱼᱟ ᱥᱮ, ᱴᱷᱟᱹᱣᱠᱟᱹ ᱡᱮ ᱵᱟᱝᱟ ᱠᱤᱰᱱᱤ ᱫᱚ ᱱᱚᱝᱠᱟᱱ ᱵᱮᱢᱟᱨ ᱠᱟᱱᱟ, ᱵᱟᱭ ᱵᱮᱥᱚᱜᱼᱟ᱾ ᱰᱟᱭᱟᱞᱤᱥᱤᱥ ᱛᱮᱜᱮ ᱛᱤᱱᱟᱹᱜ ᱫᱤᱱᱮᱢ ᱫᱚᱦᱚ ᱫᱟᱲᱮᱭᱟᱜ ᱠᱷᱟᱱ ᱢᱟ ᱴᱷᱤᱠ, ᱵᱟᱠᱷᱟᱱ ᱫᱚ ᱵᱟᱭ ᱵᱮᱥᱚᱜᱼᱟ᱾ ᱟᱫᱚ ᱱᱚᱜᱼᱚᱭ ᱟᱠᱚ ᱚᱱᱠᱟ ᱠᱚ ᱢᱮᱱᱮᱫ ᱨᱮᱦᱚᱸ, ᱟᱢ ᱫᱚᱢ ᱵᱮᱥ ᱩᱛᱟᱹᱨ ᱮᱱᱟ, ᱚᱱᱟᱜᱮ ᱢᱟᱨᱟᱝ ᱠᱟᱛᱷᱟ ᱫᱚ᱾ ᱦᱚᱸ, ᱵᱮᱥ ᱩᱛᱟᱹᱨᱮᱱ ᱜᱤᱭᱟᱹᱧ᱾ ᱛᱟᱭᱚᱢ ᱛᱮᱦᱚᱸ ᱠᱚ ᱞᱟᱹᱭᱟᱹᱧ ᱠᱟᱱ ᱜᱮᱭᱟ, ᱢᱟᱱᱮ ᱱᱚᱝᱠᱟ ᱱᱚᱝᱠᱟ ᱤᱭᱟᱹ ᱛᱟᱢ, ᱦᱳᱭ᱾ ᱢᱟᱱᱮ ᱵᱟᱢ ᱴᱟᱨᱦᱟᱜ ᱜᱮᱭᱟ ᱢᱮᱱᱛᱮ ᱠᱚ ᱢᱮᱱ ᱞᱮᱜᱼᱟ᱾ ᱟᱫᱚ ᱡᱟᱭᱦᱳᱠ, ᱟᱹᱵᱤᱱᱟᱜ ᱛᱷᱩᱢ ᱫᱟᱲᱮ ᱛᱮ ᱟᱹᱰᱤ ᱡᱳᱨ ᱞᱤᱧ ᱠᱮᱴᱮᱡ ᱮᱱᱟ᱾ ᱦᱳᱭ᱾ ᱫᱮᱥᱤ ᱨᱟᱱ ᱛᱮ᱾ ᱛᱷᱩᱢ ᱢᱟ ᱟᱯᱮ ᱜᱮ ᱵᱟᱵᱟ ᱦᱚᱲ, ᱟᱯᱮ ᱜᱮᱞᱮ ᱠᱚᱭ ᱯᱮᱭᱟ ᱛᱷᱩᱢ ᱢᱟ, ᱡᱮ ᱟᱞᱮᱭᱟᱜ ᱦᱚᱸ ᱡᱮᱢᱚᱱ ᱢᱟ ᱡᱷᱟᱹᱞ ᱡᱤᱭᱚᱱ ᱦᱩᱭ ᱠᱚᱜ ᱢᱟ, ᱟᱨ ᱱᱚᱣᱟ ᱨᱟᱱ ᱯᱷᱩᱲᱩ ᱨᱟᱱ ᱠᱷᱟᱞᱟᱜ ᱡᱮᱢᱚᱱ ᱟᱨᱦᱚᱸ ᱦᱚᱲ ᱠᱚ ᱴᱷᱮᱱ ᱞᱟᱜᱟᱣ ᱠᱚ ᱵᱟᱡᱟᱣ ᱠᱚᱜ ᱢᱟ᱾ ᱟᱯᱮᱭᱟᱜ ᱛᱷᱩᱢ ᱚᱱᱟ ᱞᱮ ᱟᱸᱥ ᱠᱟᱱᱟ᱾ ᱚᱱᱟ ᱢᱟ ᱴᱷᱟᱹᱣᱠᱟᱹ ᱜᱮᱭᱟ, ᱜᱚᱴᱟ ᱯᱟᱲᱟ ᱛᱮᱜᱮ ᱧᱮᱞ ᱞᱮ ᱮᱱᱟᱝ ᱜᱮ᱾ ᱟᱫᱚ ᱢᱤᱫᱴᱤᱡ ᱞᱮᱠᱟ ᱛᱮᱫᱚ ᱵᱟᱭ ᱜᱟᱱᱚᱜᱼᱟ ᱜᱟᱱ ᱫᱚ᱾ ᱦᱳᱭ ᱛᱚ᱾ ᱟᱨ ᱢᱤᱫᱴᱤᱡ ᱰᱟᱠᱛᱚᱨ ᱪᱮ ᱢᱤᱫᱴᱤᱡ ᱠᱚᱵᱤᱨᱟᱡᱽ ᱚᱱᱠᱟ ᱦᱚᱸ ᱵᱟᱝ ᱦᱩᱭ ᱜᱚᱫᱚᱜᱼᱟ᱾ ᱚᱠᱚᱭᱟᱜ ᱪᱚ ᱟᱹᱰᱤ ᱪᱮᱦᱨᱟ ᱜᱟᱱ ᱜᱚᱫᱚᱜ ᱜᱮᱭᱟ, ᱯᱚᱡᱤᱥᱚᱱ ᱨᱮ ᱦᱮᱡ ᱜᱚᱫᱚᱜᱼᱟ᱾ ᱦᱟᱛ ᱡᱚᱥ ᱠᱚᱯᱟᱲ ᱡᱚᱥ᱾ ᱦᱟᱛ ᱡᱚᱥ ᱠᱚᱯᱟᱲ ᱡᱚᱥ᱾ ᱟᱨ ᱚᱠᱚᱭᱟᱜ ᱫᱚ ᱵᱟᱝ ᱦᱚᱸ ᱵᱟᱭ ᱜᱟᱱᱚᱜ ᱠᱟᱱ ᱜᱮᱭᱟ᱾ ᱪᱤᱠᱟᱹᱛᱮ ᱡᱟᱢᱫᱟ ᱠᱚᱨᱮ ᱟᱹᱞᱤᱧ ᱞᱤᱧ ᱚᱸᱰᱮ ᱠᱷᱚᱱ ᱨᱟᱱ ᱠᱚᱠᱚ ᱮᱢᱟᱫ ᱞᱤᱧᱟ, ᱱᱚᱣᱟ ᱮᱴᱟᱜ ᱮᱴᱟᱜ ᱨᱟᱱ ᱠᱚ ᱮᱢᱟᱫ ᱞᱤᱧᱟ, ᱮᱴᱟᱜ ᱮᱴᱟᱜ ᱵᱮᱢᱟᱨ᱾ ᱦᱮᱸ, ᱨᱩᱣᱟᱹ ᱮᱴᱟᱜ, ᱵᱮᱢᱟᱨ ᱮᱴᱟᱜ᱾ ᱚᱱᱟ ᱠᱚᱛᱮ ᱢᱟᱱᱮ ᱠᱚ ᱨᱟᱱ ᱮᱴᱟᱜ᱾ ᱨᱟᱱ ᱮᱴᱟᱜ ᱠᱚ ᱨᱟᱱ ᱜᱚᱡᱤᱧ ᱠᱟᱱ ᱛᱟᱦᱮᱸᱫ ᱦᱤᱥᱟᱹᱵ, ᱢᱟᱱᱮ ᱟᱠᱚ ᱫᱚ ᱵᱟᱠᱚ ᱜᱚᱡᱤᱧ ᱠᱟᱱᱟ ᱪᱮ ᱪᱮᱫ ᱞᱮᱠᱟ, ᱮᱱᱛᱮᱱᱚᱜ ᱠᱚ ᱵᱟᱧᱪᱟᱣ ᱪᱮ ᱪᱮᱫ ᱞᱮᱠᱟ, ᱚᱱᱟ ᱨᱟᱱ ᱡᱚᱢ ᱛᱮᱜᱮᱞᱤᱧ ᱵᱷᱮᱨ ᱵᱷᱮᱨᱟᱣ ᱮᱱᱟ᱾ ᱵᱮᱥ ᱦᱚᱲ᱾ ᱟᱫᱚ ᱱᱤᱛᱚᱜ ᱮᱢ ᱪᱮᱸᱜᱷᱟᱭᱮᱱ ᱠᱷᱟᱱ ᱫᱚ ᱟᱞᱮ ᱠᱚᱦᱚᱸ ᱠᱩᱥᱤ, ᱥᱟᱱᱟᱢ ᱜᱮ ᱨᱟᱹᱥᱠᱟᱹ ᱜᱮ᱾ ᱦᱳᱭ, ᱱᱚᱜᱼᱚ ᱱᱚᱝᱠᱟ᱾ ᱢᱟᱥᱮ ᱟᱢᱟᱜ ᱟᱹᱛᱩ ᱞᱟᱹᱭ ᱧᱚᱜ ᱟᱠᱚ ᱢᱮ, ᱪᱮᱫ ᱟᱹᱛᱩ ᱛᱟᱢ? ᱤᱧᱟᱹᱜ ᱫᱚ ᱫᱟᱣᱫᱟ, ᱫᱟᱣᱫᱟ ᱠᱷᱚᱱ ᱱᱟᱦᱟᱜ ᱛᱟᱵᱚ ᱱᱚᱣᱟ᱾ ᱡᱟᱢᱫᱟ ᱵᱞᱚᱠ ᱯᱟᱲᱟᱜᱼᱟ ᱪᱮ? ᱡᱟᱢᱫᱟ, ᱦᱳᱭ, ᱡᱟᱢᱫᱟ ᱵᱞᱚᱠ ᱠᱟᱱᱟ᱾ ᱡᱟᱨᱠᱟᱲᱮ ᱯᱚᱧᱪᱟᱭᱮᱛ᱾ ᱯᱚᱧᱪᱟᱭᱮᱛ ᱡᱟᱨᱠᱟᱲᱮ, ᱡᱟᱢᱫᱟ ᱵᱞᱚᱠ, ᱟᱹᱛᱩ ᱫᱟᱣᱫᱟ᱾ ᱮᱱᱠᱷᱟᱱ ᱟᱯᱮ ᱫᱟᱣᱫᱟ ᱟᱨ ᱱᱚᱣᱟ ᱟᱞᱮ ᱟᱹᱛᱩ ᱱᱚᱣᱟ ᱩᱞᱤᱰᱤ ᱡᱟᱦᱟᱸ ᱠᱷᱚᱱ ᱨᱟᱱᱮᱢ ᱤᱫᱤᱭᱮᱫᱼᱟ, ᱟᱫᱚ ᱚᱱᱟ ᱛᱤᱱᱟᱹᱜ ᱰᱤᱯᱷᱟᱨᱮᱱᱥ, ᱛᱤᱱᱟᱹᱜ ᱡᱤᱞᱤᱧ ᱥᱟᱺᱜᱤᱧ ᱥᱟᱺᱜᱤᱧᱟ? ᱦᱚᱸ, ᱟᱹᱰᱤ ᱫᱚ ᱵᱟᱭ ᱥᱟᱺᱜᱤᱧᱟ᱾ ᱢᱤᱫ ᱫᱟᱹᱲ ᱛᱮᱢ ᱥᱮᱴᱮᱨᱚᱜ ᱞᱮᱠᱟ᱾ ᱢᱤᱫ ᱫᱟᱹᱲ ᱛᱮᱢ ᱥᱮᱴᱮᱨᱚᱜ ᱞᱮᱠᱟᱱ ᱠᱟᱛᱷᱟ ᱠᱟᱱᱟ ᱱᱚᱰᱮ ᱫᱚ᱾ ᱥᱩᱨ ᱜᱮᱭᱟ᱾ ᱥᱩᱨ ᱜᱮᱭᱟ᱾ ᱦᱚᱸ, ᱥᱩᱨ ᱜᱮᱭᱟ᱾ ᱟᱨᱦᱚᱸ ᱱᱚᱝᱠᱟ ᱜᱮ ᱟᱵᱚᱣᱟᱜ ᱠᱷᱚᱱ ᱢᱟᱱᱮ ᱡᱟᱦᱟᱸᱭ ᱠᱚ ᱢᱮᱱᱟ ᱚᱠᱟᱨᱮᱢ ᱨᱟᱱ ᱮᱱᱟ ᱢᱮᱱᱛᱮ, ᱚᱱᱟ ᱞᱮᱠᱟᱛᱮ ᱦᱚᱨ ᱰᱟᱦᱟᱨ ᱦᱚᱸᱵᱚ ᱞᱟᱹᱭ ᱟᱠᱚᱣᱟ᱾ ᱦᱳᱭ᱾ ᱤᱧ ᱱᱚᱣᱟ ᱡᱟᱭᱜᱟ ᱨᱤᱧ ᱱᱚᱝᱠᱟᱭᱮᱱᱟ ᱢᱮᱱᱛᱮ, ᱱᱚᱣᱟ ᱡᱟᱭᱜᱟ ᱨᱮ ᱠᱷᱚᱱ ᱢᱟᱱᱮ ᱱᱚᱝᱠᱟ ᱠᱟᱛᱮ ᱢᱟᱱᱮᱧ ᱵᱟᱧᱪᱟᱣ ᱟᱠᱟᱱᱟ᱾ ᱢᱟᱱᱮ ᱫᱚ ᱟᱯᱱᱟᱨ ᱞᱮᱠᱟ ᱟᱞᱚ ᱠᱚ ᱦᱟᱨᱠᱮᱛᱚᱜ ᱢᱟ ᱟᱨ ᱟᱯᱱᱟᱨ ᱞᱮᱠᱟ ᱠᱚ ᱵᱮᱥᱚᱜ ᱢᱟ ᱟᱠᱚ ᱦᱚᱸ ᱢᱟᱱᱮ᱾ ᱦᱮᱸ, ᱚᱱᱠᱟ ᱜᱮ᱾ ᱴᱷᱤᱠ ᱜᱮᱭᱟ ᱛᱚᱵᱮ ᱠᱷᱟᱱ ᱟᱫᱚ᱾ ᱦᱳᱭ, ᱱᱚᱜᱼᱚᱭ ᱟᱨᱦᱚᱸ ᱛᱮᱦᱮᱧ ᱦᱚᱸᱞᱤᱧ ᱦᱮᱡ ᱟᱠᱟᱱ ᱜᱮᱭᱟ ᱱᱚᱰᱮ ᱜᱮ, ᱩᱞᱤᱰᱤ ᱥᱮᱫ ᱜᱮᱞᱤᱧ ᱦᱮᱡ ᱟᱠᱟᱱᱟ ᱱᱚᱰᱮ᱾ ᱢᱟᱱᱮ ᱱᱟᱜ ᱜᱟᱞᱢᱟᱨᱟᱣ ᱞᱮᱠᱟ ᱦᱚᱸ᱾ ᱜᱟᱞᱢᱟᱨᱟᱣ ᱞᱮᱠᱟ ᱦᱚᱸ, ᱟᱡ ᱥᱟᱞᱟᱜ ᱧᱮᱯᱮᱞ ᱞᱮᱠᱟ ᱦᱚᱸ, ᱟᱡ ᱦᱚᱸ ᱤᱧᱟᱹᱜ ᱨᱩᱯᱮ ᱧᱮᱞᱟ᱾ ᱛᱤᱱᱟᱹᱜ ᱤᱧ ᱱᱟᱯᱟᱭᱮᱱᱟ᱾ ᱛᱤᱱᱟᱹᱜ ᱤᱧ ᱱᱟᱯᱟᱭᱮᱱᱟ ᱢᱮᱱᱛᱮ, ᱚᱱᱟ ᱠᱷᱚᱱ ᱛᱤᱱᱟᱹᱜ ᱠᱟᱹᱦᱱᱤ ᱵᱟᱲᱦᱟᱣ ᱤᱧᱟᱭ, ᱦᱮᱸ᱾ ᱚᱱᱟ ᱠᱚᱦᱚᱸ ᱤᱧᱤᱧ ᱟᱸᱡᱚᱢ ᱤᱫᱤᱭᱟ᱾ ᱚᱱᱟ ᱞᱮᱠᱟᱛᱮ ᱤᱧ ᱦᱮᱡ ᱟᱠᱟᱱᱟ᱾ ᱟᱨ ᱱᱚᱣᱟ ᱠᱚ ᱦᱟᱯᱮ ᱪᱮᱫ ᱪᱮᱠᱟᱜ ᱠᱟᱱᱟ, ᱪᱟᱵᱟ ᱩᱛᱟᱹᱨ ᱟᱠᱟᱱᱟ ᱪᱮ ᱵᱟᱭ ᱪᱟᱵᱟ ᱩᱛᱟᱹᱨ ᱟᱠᱟᱱᱟ, ᱚᱱᱟ ᱠᱚ ᱛᱮᱦᱮᱧ ᱪᱮᱠ ᱨᱩᱣᱟᱹᱲ ᱧᱚᱜ ᱵᱟᱲᱟ ᱠᱟᱛᱮ ᱡᱟᱦᱟᱱᱟᱜ ᱠᱚ ᱵᱮᱵᱚᱥᱛᱷᱟ ᱦᱩᱭᱩᱜᱼᱟ᱾ ᱴᱷᱤᱠ ᱜᱮᱭᱟ, ᱛᱚᱵᱮ ᱱᱤᱛᱚᱜ ᱫᱚ ᱵᱞᱟᱰ ᱞᱟᱝ ᱚᱰᱚᱠ ᱧᱚᱜ ᱛᱟᱢᱟ ᱟᱨ ᱨᱟᱱ ᱠᱚᱧ ᱮᱢᱟᱢᱟ ᱟᱫᱚ᱾ ᱴᱷᱤᱠᱟ᱾ ᱟᱨ ᱱᱚᱰᱮ ᱡᱟᱦᱟᱸ ᱠᱷᱚᱱᱤᱧ ᱨᱟᱱᱤᱧ ᱮᱢᱚᱜ ᱠᱟᱱᱟ, ᱤᱧ ᱥᱩᱱᱫᱚᱨ ᱢᱳᱦᱚᱱ ᱦᱮᱢᱵᱨᱚᱢ᱾ ᱟᱨ ᱱᱚᱰᱮᱱᱟᱜ ᱯᱷᱳᱱ ᱱᱚᱢᱵᱚᱨ ᱦᱩᱭᱩᱜ ᱠᱟᱱᱟ 8763604005, ᱟᱨ ᱢᱤᱫᱴᱟᱜ ᱫᱚ 6370681956᱾ ᱴᱷᱤᱠ ᱜᱮᱭᱟ ᱛᱚᱵᱮ, ᱢᱟ ᱮᱱᱠᱷᱟᱱ᱾ ᱢᱟ᱾